ᱴᱷᱤᱠ ᱜᱮᱭᱟ, ᱢᱟ ᱮᱱᱛᱮ ᱱᱟᱨᱟᱭᱚᱱ ᱢᱩᱨᱢᱩ ᱛᱟᱵᱟᱥᱤ ᱟᱢᱟᱜ ᱤᱧ ᱧᱮᱞ ᱠᱮᱜᱼᱟ ᱟᱨ ᱢᱟᱭᱤᱠ ᱦᱚᱸ ᱦᱮᱸ, ᱡᱚᱦᱟᱨ ᱜᱚᱢᱠᱮ᱾ ᱡᱚᱦᱟᱨ᱾ ᱟᱨ ᱡᱩᱢ ᱢᱤᱴᱤᱝ ᱨᱮ ᱥᱮᱞᱮᱫ ᱟᱠᱟᱱ ᱡᱚᱛᱚ ᱠᱚᱜᱮ ᱡᱚᱦᱟᱨ᱾ ᱤᱧ ᱫᱮᱣᱱᱟᱨᱟᱭᱚᱱ ᱢᱩᱨᱢᱩ, ᱯᱮᱴᱨᱳᱣᱟᱨ, ᱵᱳᱠᱟᱨᱳ, ᱡᱷᱟᱲᱠᱷᱚᱸᱰ, ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱡᱷᱟᱲᱠᱷᱚᱸᱰ ᱯᱨᱚᱫᱮᱥ ᱚᱫᱷᱭᱚᱠᱥ᱾ ᱡᱮᱭᱥᱮ ᱜᱚᱢᱠᱮ ᱱᱤᱛᱮᱢ ᱞᱟᱹᱭ ᱠᱮᱫᱟ ᱥᱮ ᱡᱷᱟᱲᱠᱷᱚᱸᱰ ᱪᱷᱚᱲ ᱠᱟᱛᱮ ᱡᱟᱫᱤᱭᱩ ᱫᱚ ᱵᱟᱹᱠᱤ ᱨᱟᱡᱽ ᱨᱮᱫᱚ ᱵᱤᱡᱮᱯᱤ ᱵᱤᱨᱳᱫᱷ ᱨᱮ ᱛᱤᱸᱜᱩᱱᱟᱭ, ᱛᱚ ᱡᱷᱟᱲᱠᱷᱚᱸᱰ ᱨᱮᱫᱚ ᱪᱮᱫᱟᱜ ᱚᱱᱠᱟ ᱵᱟᱝ? ᱡᱷᱟᱲᱠᱷᱚᱸᱰ ᱨᱮᱦᱚᱸ ᱛᱤᱸᱜᱩᱱᱟᱭ᱾ ᱟᱪᱪᱷᱟ, ᱱᱚᱰᱮ ᱫᱚ ᱤᱞᱮᱠᱥᱚᱱ ᱞᱮᱴ ᱜᱮᱭᱟ ᱚᱱᱟ ᱠᱟᱨᱚᱱ ᱛᱮ? ᱱᱚᱰᱮ ᱫᱚ ᱱᱤᱛᱚᱜ ᱵᱤᱫᱷᱟᱱ ᱥᱚᱵᱷᱟ ᱤᱞᱮᱠᱥᱚᱱ ᱫᱚ 2024 ᱨᱮ ᱢᱮᱱᱟᱜᱼᱟ, ᱚᱱᱟᱛᱮ ᱡᱟᱦᱟᱱᱟᱜ ᱵᱟᱹᱧ ᱢᱮᱱ ᱠᱮᱭᱟ᱾ ᱞᱮᱠᱤᱱ ᱯᱚᱧᱪᱟᱭᱮᱛ ᱤᱞᱮᱠᱥᱚᱱ ᱦᱩᱭᱩᱜᱼᱟ, ᱩᱱ ᱡᱚᱦᱚᱜ ᱫᱚ ᱡᱟᱫᱤᱭᱩ ᱟᱡ ᱜᱮ ᱛᱤᱸᱜᱩᱱᱟᱭ᱾ ᱴᱷᱤᱠ ᱜᱚᱢᱠᱮ, ᱟᱨ ᱱᱚᱛᱮᱱᱟᱜ ᱨᱤᱯᱳᱨᱴ ᱞᱮᱠᱟᱛᱮ ᱡᱮᱭᱥᱮ ᱦᱚᱞᱟ ᱦᱚᱸ ᱟᱹᱰᱤ ᱡᱟᱭᱜᱟ ᱨᱮ ᱫᱟᱬᱟ ᱦᱩᱭᱮᱱᱟ ᱟᱨ ᱛᱤᱦᱤᱧ ᱦᱚᱸ ᱫᱟᱬᱟ ᱦᱩᱭ ᱠᱟᱱᱟ, ᱞᱮᱠᱤᱱ ᱢᱟᱱᱮ ᱥᱚᱵ ᱠᱷᱚᱱ ᱯᱞᱟᱥ ᱯᱚᱭᱮᱱᱴ ᱨᱤᱯᱳᱨᱴ ᱱᱚᱣᱟ ᱠᱟᱱᱟ ᱡᱮ ᱜᱚᱢᱤᱭᱟ ᱯᱨᱚᱠᱷᱚᱸᱰ ᱨᱮᱱᱟᱝ ᱫᱩᱫᱢᱩ ᱟᱹᱛᱩ ᱨᱮ ᱨᱟᱢ ᱠᱩᱢᱟᱨ ᱢᱩᱨᱢᱩ ᱛᱮᱠᱚ, ᱟᱱᱟᱱᱫ ᱴᱩᱰᱩ ᱛᱮᱠᱚ ᱟᱨ ᱪᱚᱱᱫᱨᱚ ᱢᱳᱦᱚᱱ ᱢᱟᱨᱰᱤ ᱛᱮᱠᱚᱧ ᱵᱷᱮᱡᱟ ᱞᱮᱫ ᱠᱚᱣᱟ ᱚᱱᱟ ᱯᱨᱚᱪᱟᱨ ᱜᱟᱹᱰᱤ ᱥᱟᱞᱟᱜ᱾ ᱟᱫᱚ ᱫᱩᱫᱢᱩ ᱟᱹᱛᱩ ᱨᱮ ᱜᱚᱢᱤᱭᱟ ᱯᱨᱚᱠᱷᱚᱸᱰ ᱨᱮᱫᱚ ᱢᱟᱱᱮ 50% ᱦᱚᱲ ᱠᱚ ᱤᱥᱟᱹᱭ ᱟᱠᱟᱱᱟ᱾ ᱟᱫᱚ ᱩᱱᱠᱩ ᱤᱥᱟᱹᱭ ᱠᱟᱱ ᱠᱷᱟᱡ ᱠᱚ, ᱢᱤᱫᱴᱮᱡ ᱯᱚᱞᱩᱥ ᱴᱩᱰᱩ ᱠᱟᱱᱟᱭ, ᱩᱱᱤ ᱫᱚ ᱯᱚᱧᱪᱟᱭᱮᱛ ᱥᱚᱢᱤᱛᱤ ᱥᱚᱫᱚᱥᱥᱚ ᱠᱟᱱᱟᱭ, ᱩᱱᱤ ᱫᱚ ᱤᱧ ᱵᱮᱥᱛᱮ ᱵᱟᱲᱟᱭᱤᱧᱟᱹ᱾ ᱟᱫᱚ ᱩᱱᱤ ᱨᱮᱱ ᱵᱚᱭᱦᱟ ᱥᱴᱤᱯᱷᱟᱱ ᱴᱩᱰᱩ, ᱟᱫᱚ ᱯᱷᱳᱱ ᱠᱟᱛᱮ ᱯᱚᱞᱩᱥ ᱴᱩᱰᱩ ᱜᱮ ᱞᱟᱹᱭ ᱱᱚᱯ ᱠᱮᱫᱟᱭ, ᱟᱨ ᱩᱱᱠᱩ ᱤᱥᱟᱹᱭ ᱠᱚᱜᱮ ᱥᱟᱨᱱᱟ ᱫᱷᱚᱨᱚᱢ ᱥᱟᱜᱟᱲ ᱫᱟᱨᱟᱢ ᱞᱟᱹᱜᱤᱫ ᱠᱚ ᱠᱩᱨᱩᱢᱩᱴᱩ ᱠᱮᱜᱼᱟ᱾ ᱩᱱᱠᱩ ᱜᱮᱠᱚ ᱥᱟᱯᱲᱟᱣ ᱠᱮᱜᱼᱟ ᱥᱟᱨᱟ ᱪᱤᱡᱽ, ᱟᱨ ᱵᱟᱹᱠᱤ ᱟᱵᱚ ᱥᱟᱨᱱᱟ ᱣᱟᱞᱟ ᱦᱚᱸᱠᱚ ᱡᱟᱢᱟ ᱠᱮᱫ ᱠᱚᱣᱟ ᱩᱱᱠᱩ ᱜᱮ᱾ ᱟᱨ ᱢᱚᱴᱟᱢᱩᱴᱤ 500 ᱠᱷᱚᱱ ᱪᱮᱛᱟᱱ ᱦᱚᱲ ᱠᱚ ᱡᱟᱣᱨᱟᱭᱮᱱᱟ᱾ ᱟᱨ ᱡᱟᱣᱨᱟ ᱠᱟᱛᱮ ᱚᱸᱰᱮ ᱢᱤᱴᱤᱝ ᱠᱚᱠᱚ ᱟᱸᱡᱚᱢ ᱠᱮᱫᱟ᱾ ᱟᱫᱚ ᱠᱚ ᱢᱮᱱ ᱮᱫᱟ, ᱟᱞᱮ ᱫᱚ ᱤᱥᱟᱹᱭ ᱠᱟᱱᱟᱞᱮ, ᱞᱮᱠᱤᱱ ᱥᱟᱨᱱᱟ ᱫᱷᱚᱨᱚᱢ ᱠᱚᱞᱚᱢ ᱠᱳᱰ ᱵᱟᱝ ᱧᱟᱢ ᱟᱠᱟᱱᱟ, ᱭᱟ ᱛᱚ ᱟᱞᱮ ᱩᱱᱟᱹᱜ ᱵᱩᱡᱷᱟᱹᱣ ᱵᱟᱹᱱᱩᱜ ᱛᱟᱞᱮᱭᱟ, ᱚᱱᱟ ᱛᱮᱠᱚ ᱤᱥᱟᱹᱭ ᱟᱠᱟᱫ ᱞᱮᱭᱟ᱾ ᱞᱮᱠᱤᱱ ᱟᱞᱮ ᱢᱟᱛᱚ ᱞᱮ ᱥᱟᱱᱛᱟᱲ ᱠᱟᱱ, ᱟᱞᱮᱭᱟᱜ ᱦᱚᱸ ᱫᱷᱚᱨᱚᱢ ᱢᱟ ᱚᱱᱟ ᱠᱟᱱ ᱜᱮ᱾ ᱚᱱᱟ ᱠᱷᱟᱹᱛᱤᱨ ᱛᱮ ᱱᱚᱣᱟ ᱥᱟᱨᱱᱟ ᱫᱷᱚᱨᱚᱢ ᱞᱟᱲᱟᱣᱱᱟ ᱨᱮᱫᱚ ᱟᱞᱮ ᱦᱚᱸᱞᱮ ᱜᱚᱲᱚᱜ ᱜᱮᱭᱟ᱾ ᱡᱟᱦᱟᱸ ᱨᱮᱜᱮ ᱡᱮᱞᱮᱠᱟ ᱜᱮ ᱟᱱᱫᱳᱞᱚᱱ ᱦᱩᱭᱩᱜᱼᱟ, ᱚᱱᱠᱟ ᱟᱞᱮ ᱦᱚᱸ ᱜᱚᱲᱚ ᱨᱮ ᱢᱮᱱᱟᱜ ᱞᱮᱭᱟ᱾ ᱱᱚᱣᱟ ᱠᱚᱫᱚ ᱟᱞᱮ ᱦᱚᱸᱞᱮ ᱥᱮᱞᱮᱫᱚᱜ ᱠᱟᱱᱟ᱾ ᱚᱱᱠᱟ ᱩᱱᱠᱩ ᱫᱚ ᱠᱟᱛᱷᱟ ᱠᱚ ᱢᱮᱱ ᱠᱮᱫᱟ᱾ ᱟᱨ ᱟᱹᱛᱩ ᱦᱚᱲ ᱦᱚᱸ ᱚᱸᱰᱮ ᱨᱮᱱ ᱡᱚᱛᱚ ᱠᱚ ᱥᱟᱯᱳᱨᱴ ᱠᱮᱫᱟ ᱱᱚᱣᱟ ᱠᱚ ᱠᱟᱛᱷᱟ᱾ ᱟᱨ ᱛᱤᱦᱤᱧ ᱫᱚ ᱨᱟᱠᱟᱵ ᱞᱮᱱᱟ ᱠᱚ ᱦᱟᱱᱟ ᱡᱷᱩᱢᱨᱟ ᱯᱟᱦᱟᱲ, ᱡᱷᱩᱢᱨᱟ ᱵᱩᱨᱩ᱾ ᱚᱸᱰᱮ ᱫᱚ ᱜᱟᱹᱰᱤ ᱠᱚᱫᱚ ᱵᱟᱝ ᱨᱟᱠᱟᱵ ᱠᱟᱱᱟ, ᱯᱟᱞᱥᱟᱨ ᱜᱟᱹᱰᱤ ᱠᱚᱫᱚ, ᱢᱚᱴᱚᱨ ᱥᱟᱭᱠᱮᱞ ᱛᱮᱠᱚ ᱨᱟᱠᱟᱵ ᱮᱱᱟ᱾ ᱟᱫᱚ ᱨᱟᱠᱟᱵ ᱮᱱ ᱠᱷᱟᱡ ᱠᱚ ᱚᱸᱰᱮ ᱦᱚᱸ ᱟᱹᱰᱤ ᱰᱷᱮᱨ ᱦᱚᱲ ᱠᱚ ᱡᱟᱢᱟᱭᱮᱱᱟ ᱵᱩᱨᱩ ᱪᱚᱴ ᱨᱮ᱾ ᱡᱟᱢᱟ ᱠᱟᱛᱮ ᱠᱚ ᱢᱤᱴᱤᱝ ᱵᱟᱲᱟ ᱠᱮᱫᱟ, ᱟᱨ ᱢᱤᱴᱤᱝ ᱵᱟᱲᱟ ᱠᱟᱛᱮ ᱩᱱᱠᱩ ᱦᱚᱸ ᱢᱟᱱᱮ ᱢᱟᱨᱟᱝ ᱫᱚᱲᱚ ᱢᱟᱱᱮ ᱥᱟᱨᱡᱚᱢ ᱰᱷᱟᱹᱣᱨᱟᱹᱜ ᱠᱚ ᱵᱤᱫ ᱠᱮᱫᱟ᱾ ᱚᱱᱟ ᱵᱤᱫ ᱠᱟᱛᱮ ᱠᱤᱨᱭᱟᱹ ᱠᱚ ᱦᱟᱛᱟᱣ ᱠᱮᱫᱟ, ᱡᱟᱦᱟᱸ ᱫᱚ ᱟᱵᱚᱣᱟᱜ ᱱᱚᱣᱟ ᱵᱟᱠᱷᱮᱬ ᱠᱚ᱾ ᱟᱨ ᱠᱤᱨᱭᱟᱹ ᱠᱚᱠᱚ ᱦᱟᱛᱟᱣ ᱠᱮᱫᱟ ᱡᱮ ᱱᱤᱛᱚᱜ ᱫᱚ ᱟᱞᱮ ᱫᱚ ᱥᱟᱞᱠᱷᱟᱱ ᱢᱩᱨᱢᱩ ᱜᱮᱞᱮ ᱯᱟᱸᱡᱟᱭᱮᱭᱟ, ᱱᱚᱣᱟ ᱪᱷᱟᱲᱟ ᱮᱴᱟᱜ ᱫᱚ ᱟᱞᱮ ᱫᱚ ᱠᱳᱭ ᱵᱤᱠᱚᱞᱯ ᱱᱤᱛᱚᱜ ᱫᱚ ᱵᱟᱞᱮ ᱧᱮᱞᱟ᱾ ᱟᱨ ᱫᱮᱣᱱᱟᱨᱟᱭᱚᱱ ᱢᱩᱨᱢᱩ ᱦᱚᱸᱞᱮ ᱵᱟᱲᱟᱭ ᱠᱟᱱ ᱜᱮᱭᱟ, ᱥᱟᱞᱠᱷᱟᱱ ᱢᱩᱨᱢᱩ ᱥᱟᱶᱛᱮ ᱥᱟᱱᱟᱢ ᱟᱱᱫᱳᱞᱚᱱ ᱨᱮ ᱢᱮᱱᱟᱭᱟ, ᱯᱮᱯᱟᱨ ᱠᱚᱨᱮ ᱨᱳᱡᱮ ᱞᱮ ᱧᱮᱞ ᱮᱫᱟ, ᱚᱱᱠᱟᱭ ᱫᱟᱠᱚ᱾ ᱛᱚ ᱚᱱᱟ ᱠᱷᱟᱹᱛᱤᱨ ᱛᱮ ᱟᱞᱮ ᱫᱚ ᱚᱱᱟ ᱥᱟᱞᱟᱜ ᱜᱮ ᱱᱤᱛᱚᱜ ᱫᱚᱞᱮ ᱛᱟᱲᱟᱢᱟ᱾ ᱟᱨ ᱵᱟᱹᱠᱤ ᱱᱤᱛᱚᱜ ᱥᱟᱨᱱᱟ ᱥᱟᱜᱟᱲ ᱠᱚ ᱜᱚᱴᱟ ᱜᱮ ᱴᱷᱤᱠ ᱜᱮ ᱫᱟᱬᱟᱱ ᱠᱟᱱ ᱛᱟᱵᱚᱱᱟ᱾ ᱟᱨ ᱡᱟᱦᱟᱸ ᱜᱮ ᱱᱤᱛᱚᱜ ᱮᱴᱟᱜ ᱯᱟᱨᱴᱤ, ᱮᱴᱟᱜ ᱱᱮᱛᱟ ᱠᱚᱣᱟᱜ ᱱᱚᱣᱟ ᱠᱚᱨᱮ ᱫᱚ ᱨᱚᱲ ᱠᱚᱫᱚ ᱯᱩᱨᱟᱹ ᱵᱚᱱᱫ ᱪᱟᱵᱟᱭᱮᱱ ᱛᱟᱠᱚᱣᱟ, ᱪᱮᱫ ᱦᱚᱸ ᱵᱟᱠᱚ ᱨᱚᱲ ᱮᱫᱟ ᱠᱚ᱾ ᱟᱨ ᱦᱚᱲ ᱫᱚ ᱯᱩᱨᱟᱹᱯᱩᱨᱤ ᱱᱤᱛᱚᱜ ᱫᱚ ᱟᱵᱚᱣᱟᱜ ᱥᱟᱯᱳᱨᱴ ᱨᱮᱠᱚ ᱦᱤᱡᱩᱜ ᱠᱟᱱᱟ᱾ ᱟᱫᱚᱢ ᱟᱫᱚᱢ ᱟᱹᱛᱩ ᱨᱮᱫᱚ ᱡᱚᱵᱚᱨ ᱡᱚᱥᱛᱤ ᱥᱟᱨᱱᱟ ᱥᱟᱜᱟᱲ ᱠᱚ ᱨᱚᱠᱟᱣ ᱮᱫᱟ᱾ ᱟᱫᱚ ᱢᱮᱱ ᱫᱟᱠᱚ, "ᱟᱞᱮ ᱫᱚ ᱥᱟᱨᱱᱟ ᱫᱷᱚᱨᱚᱢ ᱨᱮᱱ ᱦᱚᱲ ᱵᱟᱝ ᱠᱟᱱᱟᱞᱮ, ᱟᱞᱮ ᱫᱚ ᱪᱮᱫᱟᱜ ᱯᱮ ᱵᱟᱭᱠᱟᱴ ᱠᱟᱞᱮ ᱠᱟᱱᱟ?" ᱚᱱᱠᱟᱭᱮᱫᱼᱟ ᱠᱚ᱾ ᱚᱱᱠᱟ ᱠᱟᱛᱮ ᱜᱟᱹᱰᱤ ᱠᱚ ᱨᱚᱠᱟᱣᱮᱫᱟ ᱟᱨ ᱪᱟᱸᱫᱟ ᱠᱚᱦᱚᱸ ᱮᱢᱚᱜ ᱞᱟᱹᱜᱤᱫ ᱠᱚ ᱛᱮᱭᱟᱨᱚᱜ ᱠᱟᱱᱟ᱾ ᱢᱮᱱᱫᱟ, "ᱪᱤᱠᱟᱹᱛᱮ ᱵᱟᱞᱮ ᱮᱢᱚᱜᱼᱟ ᱪᱟᱸᱫᱟ ᱠᱚ?" ᱚᱱᱟᱛᱮ ᱜᱚᱢᱠᱮ, ᱵᱟᱹᱲᱤᱡ ᱯᱚᱡᱮᱴᱤᱵᱷ ᱠᱟᱹᱢᱤ ᱱᱚᱣᱟ ᱠᱚᱨᱮ ᱱᱤᱛ ᱦᱟᱹᱵᱤᱡ ᱫᱚ ᱪᱟᱞᱟᱜ ᱠᱟᱱ ᱛᱟᱵᱚᱱᱟ᱾ ᱟᱨ ᱱᱚᱣᱟ ᱜᱮ ᱚᱣᱥᱚᱨ ᱢᱮᱱᱟᱜᱼᱟ ᱠᱟᱨᱡᱽᱠᱟᱨᱛᱟ ᱠᱚᱦᱚᱸ ᱟᱵᱚᱨᱮᱱ, ᱡᱮ ᱱᱤᱛᱚᱜ ᱮᱴᱟᱜ ᱥᱚᱝᱜᱚᱴᱷᱚᱱ ᱠᱚᱫᱚ ᱮᱠᱫᱚᱢ ᱨᱟᱹᱯᱩᱫ ᱪᱷᱤᱝ ᱪᱷᱟᱹᱛᱩᱨ ᱪᱟᱵᱟ ᱩᱛᱟᱹᱨᱚᱜᱼᱟ᱾ ᱪᱮᱫᱟᱜ ᱥᱮ ᱮᱲᱮ ᱠᱟᱛᱷᱟ ᱟᱸᱡᱚᱢ ᱟᱸᱡᱚᱢ ᱛᱮᱠᱚ ᱢᱚᱠᱚᱧ ᱪᱟᱵᱟ ᱟᱠᱟᱱᱟ ᱦᱚᱲ ᱡᱚᱛᱚ᱾ ᱱᱤᱛᱚᱜ ᱥᱟᱹᱨᱤ ᱠᱟᱛᱷᱟ ᱥᱟᱢᱱᱮ ᱦᱮᱡ ᱟᱠᱚ ᱠᱟᱱᱟ᱾ ᱚᱱᱟ ᱠᱷᱟᱹᱛᱤᱨ ᱟᱵᱚ ᱴᱷᱮᱱ ᱠᱚ ᱡᱩᱲᱟᱹᱜ ᱠᱟᱱᱟ᱾ ᱟᱵᱚ ᱱᱚᱣᱟ ᱨᱮ ᱯᱩᱨᱟᱹ ᱵᱚᱱ ᱢᱮᱦᱱᱚᱛ ᱢᱟ᱾ ᱵᱟᱥ ᱮᱠᱫᱚᱢ 1 ᱥᱟᱞ ᱟᱱᱫᱟᱨ ᱨᱮ, 1 ᱥᱟᱞ ᱦᱚᱸ ᱵᱟᱝ ᱪᱟᱞᱟᱜᱼᱟ, ᱮᱠᱫᱚᱢ ᱯᱟᱞᱴᱤ ᱩᱛᱟᱹᱨᱚᱜᱼᱟ᱾ ᱢᱟᱱᱮ ᱱᱚᱣᱟ ᱡᱚᱛᱚ ᱱᱤᱛᱚᱜ ᱡᱮᱛᱱᱟ ᱜᱮ ᱪᱟᱞᱟᱜ ᱠᱟᱱᱟ, ᱦᱚᱲ ᱠᱚ ᱡᱟᱦᱟᱸ ᱫᱩᱵᱤᱫᱷᱟ ᱨᱮ ᱢᱮᱱᱟᱜ ᱠᱚᱣᱟ, ᱩᱱᱠᱩ ᱟᱵᱚ ᱥᱮᱫ ᱠᱚ ᱯᱟᱞᱴᱤ ᱩᱛᱟᱹᱨᱚᱜᱼᱟ᱾ ᱛᱚ ᱜᱚᱢᱠᱮ, ᱱᱚᱛᱮᱱᱟᱜ ᱨᱤᱯᱳᱨᱴ ᱠᱚᱫᱚ ᱚᱱᱠᱟ ᱜᱮ ᱛᱤᱦᱤᱧ ᱦᱟᱹᱵᱤᱡ ᱨᱮᱭᱟᱜ ᱫᱚ ᱢᱮᱱᱟᱜᱼᱟ᱾ ᱡᱚᱛᱚ ᱠᱚ ᱯᱷᱤᱨ ᱛᱮ ᱡᱚᱦᱟᱨ᱾ ᱡᱚᱦᱟᱨ᱾ ᱫᱮᱣᱱᱟᱨᱟᱭᱚᱱ, ᱡᱟᱦᱟᱸ ᱟᱹᱛᱩ ᱨᱮ ᱤᱥᱟᱹᱭ ᱠᱚ ᱱᱚᱝᱠᱟ ᱥᱟᱨᱱᱟ ᱫᱷᱚᱨᱚᱢ ᱥᱟᱜᱟᱲ ᱦᱚᱸᱠᱚ ᱯᱨᱳᱜᱨᱟᱢ ᱠᱮᱜᱼᱟ, ᱜᱚᱲᱚᱜ ᱞᱟᱹᱜᱤᱫ ᱦᱚᱸᱠᱚ ᱨᱮᱵᱮᱱ ᱮᱱᱟ, ᱥᱴᱮᱴᱢᱮᱱᱴ ᱦᱚᱸ ᱚᱱᱠᱟ ᱠᱚ ᱞᱟᱹᱭ ᱠᱮᱜᱼᱟ, ᱢᱟᱱᱮ ᱟᱠᱚᱣᱟᱜ ᱠᱟᱛᱷᱟ᱾ ᱟᱫᱚ ᱱᱚᱣᱟ ᱫᱚ ᱚᱸᱰᱮ ᱯᱮᱴᱨᱳᱵᱟᱨ ᱨᱮᱱ ᱯᱨᱚᱵᱷᱟᱛ ᱠᱷᱚᱵᱚᱨ ᱟᱨ ᱦᱤᱱᱫᱩᱥᱛᱟᱱ ᱣᱟᱞᱟ ᱞᱟᱹᱭ ᱟᱹᱠᱤᱱ ᱢᱮ, ᱟᱨ ᱩᱱᱠᱤᱱ ᱢᱟᱫᱽᱫᱷᱚᱢ ᱛᱮ ᱱᱚᱣᱟ ᱫᱚ ᱟᱹᱰᱤ ᱢᱟᱨᱟᱝ ᱠᱷᱚᱵᱚᱨ ᱠᱟᱱᱟ᱾ ᱤᱥᱟᱹᱭ ᱜᱚᱢᱤᱭᱟ ᱨᱮᱭᱟᱜ ᱠᱟᱱᱟ ᱜᱚᱢᱠᱮ, ᱜᱚᱢᱤᱭᱟ ᱨᱮᱱᱤᱧ ᱞᱟᱹᱭ ᱟᱠᱚᱣᱟ᱾ ᱦᱳᱭ, ᱦᱳᱭ, ᱚᱠᱟ ᱤᱭᱟᱹ ᱨᱮ ᱯᱟᱲᱟᱜᱼᱟ, ᱩᱱᱠᱩ ᱞᱟᱹᱭ ᱠᱟᱛᱮ ᱱᱚᱣᱟ ᱦᱟᱭᱞᱟᱭᱤᱴᱚᱜ ᱢᱟ᱾ ᱱᱚᱣᱟ ᱦᱟᱭᱞᱟᱭᱤᱴᱚᱜ ᱢᱟ, ᱴᱷᱤᱠ? ᱴᱷᱤᱠ, ᱴᱷᱤᱠ ᱜᱚᱢᱠᱮ, ᱴᱷᱤᱠ, ᱴᱷᱤᱠ᱾ ᱟᱨᱠᱤ ᱩᱱᱠᱩ ᱯᱚᱛᱨᱚᱠᱟᱨ ᱠᱚᱢ ᱞᱟᱹᱭ ᱟᱠᱚ ᱠᱷᱟᱱ ᱟᱹᱛᱩ ᱠᱚ ᱥᱮᱱᱚᱜ ᱢᱟ, ᱯᱷᱳᱴᱳ ᱠᱚ ᱦᱟᱛᱟᱣ ᱢᱟ, ᱤᱱᱴᱟᱨᱵᱷᱤᱭᱩ ᱠᱚ ᱦᱟᱛᱟᱣ ᱢᱟ ᱩᱱᱠᱩᱣᱟᱜ᱾ ᱥᱟᱹᱨᱤᱜᱮ ᱟᱯᱮ ᱱᱚᱝᱠᱟ ᱯᱮ ᱫᱟᱨᱟᱢ ᱫᱟᱜ ᱠᱮᱭᱟ, ᱟᱨ ᱩᱱ ᱡᱚᱦᱚᱜᱟᱜ ᱯᱷᱳᱴᱳ ᱠᱚ ᱢᱮᱱᱟᱜ ᱠᱷᱟᱱ ᱚᱱᱟ ᱦᱚᱸᱢ ᱮᱢ ᱫᱟᱲᱮᱭᱟᱠᱚᱣᱟ᱾ ᱢᱮᱱᱟᱜᱼᱟ ᱜᱚᱢᱠᱮ᱾ ᱟᱨ ᱩᱱᱠᱩ ᱤᱥᱟᱹᱭ ᱵᱮᱱᱟᱣ ᱟᱠᱟᱱ ᱥᱟᱱᱛᱟᱲ ᱠᱚᱣᱟᱜ ᱧᱩᱛᱩᱢ ᱠᱚᱦᱚᱸ 10 ᱦᱚᱲ ᱜᱟᱱᱟᱜ ᱠᱚᱲᱟ ᱠᱩᱲᱤ ᱠᱚᱣᱟᱜ᱾ ᱴᱷᱤᱠ ᱜᱮᱭᱟ, ᱟᱹᱰᱤ ᱵᱮᱥ ᱥᱚᱢᱟᱪᱟᱨ᱾ ᱟᱫᱚ ᱵᱟᱹᱠᱤ ᱠᱚ ᱞᱟᱹᱜᱤᱫ ᱦᱚᱸ ᱤᱧᱤᱧ ᱢᱮᱱᱟ, ᱱᱚᱜᱼᱚᱭ ᱡᱮ ᱥᱟᱨᱱᱟ ᱫᱷᱚᱨᱚᱢ ᱥᱟᱜᱟᱲ ᱵᱚ ᱪᱟᱞᱟᱣ ᱠᱮᱜᱼᱟ ᱞᱮᱛᱟᱲ ᱜᱮ, ᱱᱚᱣᱟ ᱫᱚ ᱟᱹᱰᱤ ᱢᱟᱨᱟᱝ ᱜᱷᱚᱴᱚᱱᱟ ᱠᱟᱱᱟ᱾ ᱥᱮᱫᱟᱭ ᱥᱟᱱᱛᱟᱞᱤ ᱯᱟᱹᱨᱥᱤ ᱞᱟᱲᱟᱣᱱᱟ ᱡᱚᱦᱚᱜ ᱢᱤᱫᱴᱟᱝ ᱥᱟᱜᱟᱲ ᱜᱮᱞᱮ ᱟᱲᱟᱜ ᱫᱟᱲᱮᱭᱟᱜ ᱛᱟᱦᱮᱸᱫ᱾ ᱱᱤᱛ ᱢᱟ 200 ᱴᱤ ᱜᱟᱱ ᱥᱟᱜᱟᱲ ᱠᱚ ᱪᱟᱹᱞᱩ ᱟᱠᱟᱫᱼᱟ᱾ ᱛᱮᱦᱮᱧ ᱫᱤᱞᱞᱤ ᱠᱷᱚᱱ ᱢᱤᱫᱴᱟᱝ ᱯᱚᱛᱨᱚᱠᱟᱨᱮ ᱢᱮᱛᱟᱫᱤᱧ ᱛᱟᱦᱮᱸᱫ, ᱤᱧ ᱛᱷᱚᱲᱟ ᱚᱱᱟ ᱥᱟᱜᱟᱲ ᱯᱮ ᱪᱟᱞᱟᱣ, ᱚᱱᱟ ᱨᱮᱭᱟᱜ ᱨᱤᱯᱳᱨᱴ ᱤᱧ ᱞᱟᱹᱠᱛᱤᱜ ᱠᱟᱱᱟ᱾ ᱪᱮᱫᱟᱜ ᱯᱮ ᱪᱟᱞᱟᱣᱮᱫᱼᱟ, ᱪᱮᱫ ᱠᱟᱱᱟ ᱱᱚᱣᱟ ᱯᱤᱪᱷᱮ ᱨᱮ ᱢᱟᱢᱞᱟ, ᱛᱤᱱᱟᱹᱜ ᱥᱟᱜᱟᱲ ᱪᱟᱞᱟᱜ ᱠᱟᱱᱟ, ᱚᱠᱟ ᱠᱚᱨᱮ ᱪᱟᱞᱟᱜ ᱠᱟᱱᱟ, ᱢᱟᱱᱮ ᱫᱤᱞᱞᱤ ᱠᱷᱚᱱ ᱦᱚᱸ ᱱᱚᱣᱟ ᱨᱮᱭᱟᱜ ᱠᱷᱚᱵᱚᱨ ᱠᱚ ᱧᱟᱢᱮᱫᱼᱟ᱾ ᱟᱫᱚ ᱱᱚᱣᱟ ᱢᱤᱫ ᱞᱮᱠᱟ ᱫᱚ ᱟᱹᱰᱤ ᱨᱤᱥᱟᱨᱪ ᱨᱮᱭᱟᱜ ᱢᱮᱴᱟᱨ ᱦᱚᱸ ᱠᱟᱱᱟ ᱡᱮ ᱟᱹᱫᱤᱵᱟᱹᱥᱤ ᱠᱚ ᱛᱟᱞᱟᱨᱮ ᱡᱟᱜᱽᱣᱟᱨ ᱨᱮᱭᱟᱜ ᱢᱤᱫᱴᱟᱝ ᱱᱚᱝᱠᱟᱱ ᱠᱟᱹᱢᱤ ᱦᱚᱨᱟ, ᱟᱨ ᱱᱚᱣᱟ ᱥᱟᱨᱱᱟ ᱫᱷᱚᱨᱚᱢ ᱥᱟᱜᱟᱲ ᱡᱟᱭᱜᱟ ᱡᱟᱭᱜᱟ ᱨᱮ ᱦᱚᱲ ᱞᱚᱴᱟ ᱫᱟᱜ ᱟᱛᱮ ᱠᱚ ᱫᱟᱨᱟᱢ ᱫᱟᱜᱮᱜᱼᱟ, ᱟᱹᱰᱤ ᱞᱮᱠᱟ ᱵᱚᱸᱜᱟ ᱵᱩᱨᱩ ᱟᱛᱮ, ᱟᱨ ᱯᱩᱨᱟᱹ ᱥᱮᱨᱮᱧ ᱠᱚ, ᱜᱟᱞᱢᱟᱨᱟᱣ ᱠᱚ, ᱯᱨᱚᱪᱟᱨ ᱠᱚ᱾ ᱟᱫᱚ ᱱᱚᱣᱟ ᱯᱨᱚᱪᱟᱨ ᱛᱮ ᱥᱟᱹᱨᱤᱜᱮ ᱮᱲᱮ ᱟᱨ ᱥᱟᱹᱨᱤ ᱛᱟᱞᱟᱨᱮ, ᱵᱮᱥ ᱟᱨ ᱵᱟᱹᱲᱤᱡ ᱛᱟᱞᱟᱨᱮ, ᱢᱟᱨᱮ ᱩᱭᱦᱟᱹᱨ ᱢᱟᱨᱮ ᱰᱟᱦᱟᱨ ᱟᱨ ᱱᱟᱣᱟ ᱩᱭᱦᱟᱹᱨ ᱱᱟᱣᱟ ᱰᱟᱦᱟᱨ ᱨᱮᱭᱟᱜ ᱠᱟᱛᱷᱟ᱾ ᱟᱨ ᱟᱵᱚᱭᱤᱡ ᱩᱢᱮᱥ ᱪᱚᱱᱫᱨᱚ ᱴᱩᱰᱩ, ᱤᱧ ᱫᱩᱧ ᱢᱮᱱᱟ, ᱡᱟᱦᱟᱸ ᱵᱟᱨᱭᱟ ᱥᱮᱨᱮᱧ ᱫᱤᱱ ᱵᱚ ᱟᱸᱡᱚᱢᱮᱜᱼᱟ, ᱚᱱᱟ ᱟᱸᱡᱚᱢ ᱞᱮᱠᱷᱟᱱ ᱜᱮ ᱫᱤᱱ ᱜᱮ ᱢᱤᱫᱴᱟᱝ ᱩᱭᱦᱟᱹᱨ ᱠᱮᱴᱮᱡᱚᱜᱼᱟ᱾ ᱚᱱᱟ ᱫᱚ ᱴᱟᱭᱴᱮᱞ ᱥᱚᱝ ᱠᱟᱱᱟ᱾ ᱟᱨ ᱟᱵᱚᱣᱟᱜ ᱱᱚᱣᱟ ᱡᱩᱢ ᱢᱤᱴᱤᱝ ᱫᱚ ᱮᱱᱮᱡ ᱥᱮᱨᱮᱧ ᱨᱮᱭᱟᱜ ᱢᱚᱧᱪᱚ ᱫᱚ ᱵᱟᱝ ᱠᱟᱱᱟ᱾ ᱦᱮᱸ, ᱩᱢᱮᱥ ᱪᱚᱱᱫᱨᱚ ᱴᱩᱰᱩ ᱞᱮᱠᱟ ᱪᱮᱨᱦᱟ ᱥᱮᱨᱮᱧ ᱯᱮ ᱜᱟᱵᱟᱣᱟ, ᱢᱤᱱᱤᱝᱯᱷᱩᱞ, ᱨᱩ ᱨᱟᱦᱟ ᱠᱮ ᱥᱟᱛ, ᱚᱱᱟ ᱫᱚᱵᱚ ᱟᱸᱡᱚᱢᱟ᱾ ᱟᱨ ᱵᱟᱠᱷᱟᱱ ᱤᱧ ᱦᱚᱧ ᱥᱮᱨᱮᱧ ᱧᱚᱜᱟ, ᱦᱟᱹᱱᱤ ᱦᱚᱸᱭ ᱥᱮᱨᱮᱧ ᱧᱚᱜᱟ, ᱪᱮᱫ ᱮᱢ ᱥᱮᱨᱮᱧᱟ? ᱛᱚ ᱩᱢᱮᱥ ᱪᱚᱱᱫᱨᱚ ᱴᱩᱰᱩ ᱠᱷᱚᱡ ᱟᱨᱦᱚᱸ ᱪᱮᱨᱦᱟ ᱥᱮᱨᱮᱧ ᱵᱮᱱᱟᱣ ᱯᱮ, ᱚᱱᱟ ᱦᱚᱸᱵᱚ ᱟᱸᱡᱚᱢ ᱜᱮᱭᱟ᱾ ᱟᱫᱚ ᱱᱚᱣᱟ ᱥᱮᱨᱮᱧ ᱦᱚᱸ ᱟᱵᱚ ᱥᱟᱹᱨᱤᱜᱮ ᱡᱟᱜᱣᱟᱨᱮᱫ ᱵᱚᱣᱟᱭ᱾ ᱛᱚ ᱱᱚᱣᱟ ᱥᱟᱨᱱᱟ ᱫᱷᱚᱨᱚᱢ ᱥᱟᱜᱟᱲ ᱢᱟᱫᱽᱫᱷᱚᱢ ᱛᱮ ᱟᱹᱰᱤ ᱢᱟᱨᱟᱝ ᱟᱹᱫᱤᱵᱟᱹᱥᱤ ᱡᱟᱜᱣᱟᱨ ᱠᱟᱹᱢᱤ ᱪᱟᱞᱟᱜ ᱠᱟᱱᱟ᱾ ᱟᱫᱚ ᱱᱤᱛ ᱫᱚ ᱤᱧ ᱱᱚᱣᱟᱧ ᱵᱩᱡᱷᱟᱹᱣ ᱧᱚᱜ ᱯᱮᱭᱟ ᱟᱨ ᱢᱤᱫ ᱫᱷᱟᱣ, ᱡᱮ ᱡᱚᱱᱛᱟ ᱫᱚᱞ ᱤᱭᱩᱱᱟᱭᱴᱮᱰ ᱞᱮᱠᱟᱱ ᱢᱤᱫᱴᱟᱝ ᱯᱟᱨᱴᱤ, ᱩᱱᱤ ᱠᱷᱚᱡᱽ ᱠᱟᱱᱟᱭ, ᱵᱷᱟᱹᱭ, ᱤᱧ ᱯᱟᱨᱴᱤᱧ ᱢᱟᱨᱟᱝᱟᱹᱧ, ᱥᱮᱬᱟᱭᱟᱹᱧ᱾ ᱠᱟᱨᱚᱱ ᱵᱷᱟᱨᱚᱛ ᱫᱤᱥᱚᱢ ᱨᱮ ᱡᱟᱦᱟᱸ ᱵᱟᱨᱭᱟ ᱢᱟᱨᱟᱝ ᱯᱟᱨᱴᱤ, ᱚᱱᱟ ᱢᱟ ᱟᱹᱰᱤ ᱫᱷᱟᱣ ᱢᱚᱠᱟ ᱠᱤᱱ ᱧᱟᱢᱮᱜᱼᱟ, ᱞᱮᱠᱤᱱ ᱨᱮᱸᱜᱮᱡ ᱚᱨᱮᱡ ᱦᱚᱲᱟᱜ, ᱟᱹᱫᱤᱵᱟᱹᱥᱤ, ᱫᱚᱞᱤᱛ ᱠᱮ, ᱪᱟᱹᱥᱤ ᱠᱚ, ᱢᱚᱡᱫᱩᱨ ᱠᱚᱣᱟᱜ ᱠᱟᱹᱢᱤ ᱩᱱᱟᱹᱜ ᱵᱟᱭ ᱦᱩᱭ ᱫᱟᱲᱮᱭᱟᱜ ᱠᱟᱱᱟ᱾ ᱛᱚ ᱱᱤᱛᱤᱥ ᱠᱩᱢᱟᱨ ᱢᱤᱫᱴᱟᱝ ᱢᱟᱨᱟᱝ ᱱᱮᱛᱟ ᱠᱟᱱᱟᱭ, 15 ᱥᱟᱞ ᱠᱷᱚᱡ ᱢᱩᱠᱷᱭᱚᱢᱚᱱᱛᱨᱤ ᱛᱟᱦᱮᱸ ᱠᱟᱛᱮ ᱟᱹᱰᱤ ᱜᱟᱱᱮ ᱠᱟᱹᱢᱤ ᱟᱠᱟᱫᱼᱟ᱾ ᱟᱨ ᱩᱱᱤ ᱫᱚ ᱵᱮᱫᱟᱜᱽ ᱱᱮᱛᱟ, ᱱᱟ ᱵᱷᱨᱚᱥᱴᱟᱪᱟᱨ ᱨᱮ ᱧᱩᱛᱩᱢ, ᱱᱟ ᱵᱚᱝᱥᱵᱟᱫ, ᱯᱚᱨᱤᱵᱟᱨᱵᱟᱫ, ᱵᱷᱨᱚᱥᱴᱟᱪᱟᱨᱵᱟᱫ᱾ ᱛᱚ ᱥᱟᱹᱨᱤᱜᱮ ᱟᱹᱰᱤ ᱦᱟᱭᱞᱤ ᱠᱣᱟᱞᱤᱯᱷᱟᱭᱰ ᱦᱚᱸ, ᱮᱠᱥᱯᱤᱨᱤᱭᱮᱱᱥ ᱦᱚᱸ᱾ ᱛᱚ ᱚᱱᱠᱟᱱ ᱱᱮᱛᱟ ᱱᱮᱛᱨᱤᱛᱵ ᱨᱮ ᱱᱚᱣᱟ ᱯᱟᱨᱴᱤ ᱢᱮᱱᱟᱜᱼᱟ᱾ ᱟᱫᱚ ᱩᱱᱠᱩ ᱦᱚᱸᱠᱚ ᱠᱷᱚᱡᱽ ᱠᱟᱱᱟ, ᱵᱷᱟᱹᱭ, ᱟᱹᱫᱤᱵᱟᱹᱥᱤ ᱡᱮᱛᱮ ᱱᱚᱣᱟ ᱨᱮ ᱜᱚᱲᱚᱜ ᱯᱮ ᱥᱮ᱾ ᱟᱫᱚᱧ ᱢᱮᱛᱟ ᱠᱚ ᱠᱟᱱᱟ, ᱵᱤᱞᱠᱩᱞ ᱠᱚ ᱜᱚᱲᱚᱜᱼᱟ, ᱟᱯᱮ ᱨᱚᱲ ᱮᱦᱚᱵ ᱯᱮ᱾ ᱥᱟᱨᱱᱟ ᱫᱷᱚᱨᱚᱢ ᱠᱳᱰ ᱟᱹᱫᱤᱵᱟᱹᱥᱤ ᱧᱟᱢ ᱫᱚᱨᱠᱟᱨ, ᱡᱷᱟᱲᱠᱷᱚᱸᱰ ᱨᱮ ᱥᱟᱱᱛᱟᱞᱤ ᱨᱟᱡᱽ ᱵᱷᱟᱥᱟ ᱦᱩᱭᱩᱜ ᱫᱚᱨᱠᱟᱨ, ᱟᱥᱟᱢ ᱨᱮ ᱟᱹᱫᱤᱵᱟᱹᱥᱤ ᱠᱚ ST ᱵᱮᱱᱟᱜ ᱫᱚᱨᱠᱟᱨ, ᱪᱮᱫᱟᱜ ᱵᱟᱠᱚ ᱥᱩᱨᱩᱜ? ᱟᱫᱚ ᱩᱱᱠᱩ ᱦᱚᱸᱠᱚ ᱢᱮᱱᱟ, ᱮᱠᱫᱚᱢ ᱞᱮ ᱨᱚᱲᱟ, ᱠᱟᱨᱚᱱ ᱟᱞᱮ ᱞᱮ ᱤᱪᱪᱷᱟᱹᱜ ᱠᱟᱱᱟ ᱯᱟᱨᱴᱤ ᱨᱮ ᱟᱹᱫᱤᱵᱟᱹᱥᱤ ᱠᱚ ᱦᱤᱡᱩᱜ ᱢᱟ᱾ ᱤᱧ ᱢᱮᱛᱟᱫ ᱠᱚᱣᱟ, ᱤᱧᱤᱧ ᱤᱪᱪᱷᱟᱹᱜ ᱠᱟᱱᱟ ᱱᱚᱣᱟ ᱯᱟᱨᱴᱤ ᱟᱹᱫᱤᱵᱟᱹᱥᱤᱭᱟᱜ ᱠᱟᱹᱢᱤ ᱢᱟ᱾ ᱛᱚ ᱟᱞᱮ ᱟᱯᱮ ᱞᱮ ᱜᱚᱲᱚ ᱟᱯᱮᱭᱟ, ᱟᱯᱮ ᱟᱞᱮ ᱜᱚᱲᱚ ᱟᱞᱮ ᱯᱮ᱾ ᱱᱤᱛ ᱦᱟᱹᱵᱤᱡ ᱢᱟ ᱮᱴᱟᱜ ᱢᱟᱨᱟᱝ ᱯᱟᱨᱴᱤ ᱢᱟ ᱵᱷᱳᱴ ᱜᱮᱠᱚ ᱦᱟᱛᱟᱣᱮᱫᱼᱟ, ᱛᱟᱦᱞᱮ ᱦᱟᱺᱰᱤ ᱯᱟᱹᱨᱣᱟᱹ ᱪᱟᱠᱷᱱᱟ ᱴᱟᱠᱟ ᱯᱩᱭᱥᱟᱹ ᱫᱷᱩᱛᱤ ᱥᱟᱹᱲᱤ ᱛᱮ, ᱤᱱᱟᱹ ᱛᱟᱭᱚᱢ ᱢᱟ ᱵᱟᱠᱚ ᱠᱟᱹᱢᱤ ᱠᱟᱱᱟ᱾ JMM ᱦᱚᱸ ᱱᱚᱜᱼᱚᱭ 40 ᱥᱟᱞ ᱠᱷᱚᱡ ᱵᱷᱳᱴ ᱮ ᱦᱟᱛᱟᱣᱮᱫᱼᱟ, ᱞᱮᱠᱤᱱ ᱠᱟᱹᱢᱤ ᱢᱟ ᱵᱟᱭ ᱠᱟᱹᱢᱤ ᱠᱟᱱᱟ᱾ ᱛᱚ ᱱᱚᱣᱟ ᱥᱟᱨᱱᱟ ᱫᱷᱚᱨᱚᱢ ᱥᱟᱜᱟᱲ ᱢᱟᱫᱽᱫᱷᱚᱢ ᱛᱮ ᱟᱨ ᱯᱩᱛᱞᱟ ᱫᱟᱦᱟᱱ ᱠᱟᱹᱢᱤ ᱦᱚᱨᱟ ᱠᱚ ᱢᱟᱫᱽᱫᱷᱚᱢ ᱛᱮ ᱟᱨ ᱱᱚᱣᱟ ᱡᱩᱢ ᱢᱤᱴᱤᱝ, ᱯᱮᱯᱟᱨ ᱨᱮᱭᱟᱜ ᱠᱷᱚᱵᱚᱨ ᱠᱚ, ᱟᱯᱮ ᱠᱚᱣᱟᱜ ᱥᱳᱥᱟᱞ ᱢᱤᱰᱤᱭᱟ ᱨᱮᱭᱟᱜ ᱯᱳᱥᱴ ᱠᱚ, ᱟᱹᱰᱤ ᱞᱮᱠᱟᱱᱟᱜ ᱛᱮ ᱥᱟᱹᱨᱤᱜᱮ ᱟᱹᱰᱤ ᱢᱟᱨᱟᱝ ᱯᱚᱨᱤᱵᱚᱨᱛᱚᱱ ᱦᱤᱡᱩᱜ ᱠᱟᱱᱟ᱾ ᱤᱧ ᱢᱟᱧ ᱞᱟᱹᱭᱮᱫ ᱯᱮ ᱛᱟᱦᱮᱸᱫ ᱜᱮ ᱡᱮ ᱰᱤᱥᱮᱢᱵᱚᱨ ᱛᱮ ᱟᱹᱰᱤ ᱰᱷᱮᱨ ᱯᱚᱨᱤᱵᱚᱨᱛᱚᱱ ᱦᱩᱭᱩᱜᱼᱟ᱾ ᱰᱤᱥᱮᱢᱵᱚᱨ ᱱᱚᱜᱼᱚᱭ ᱢᱩᱪᱟᱹᱫᱚᱜ ᱞᱟᱹᱜᱤᱫ, ᱛᱚ ᱚᱱᱟ ᱯᱚᱨᱤᱵᱚᱨᱛᱚᱱ ᱨᱮᱭᱟᱜ ᱫᱩᱣᱟᱹᱨ ᱫᱚ ᱱᱤᱛ ᱫᱚᱵᱚ ᱢᱤᱫ ᱞᱮᱠᱟ ᱵᱚ ᱡᱷᱤᱡ ᱠᱮᱭᱟ, ᱱᱤᱛ ᱫᱚ ᱵᱚᱞᱚᱱ ᱦᱩᱭᱩᱜᱼᱟ᱾ ᱟᱨ ᱡᱟᱦᱟᱸᱭ ᱵᱟᱹᱲᱤᱡ ᱦᱚᱲ ᱠᱚ ᱚᱲᱟᱜ ᱵᱷᱤᱛᱟᱹᱨ ᱨᱮᱠᱚ ᱠᱟᱵᱽᱡᱟ ᱟᱠᱟᱫᱼᱟ, ᱦᱚᱲ ᱮᱲᱮ ᱠᱟᱛᱮ, ᱦᱚᱲ ᱧᱩ ᱵᱩᱞ ᱦᱚᱪᱚ ᱠᱟᱛᱮ, ᱩᱱᱠᱩ ᱟᱵᱚ ᱰᱷᱟᱠᱟ ᱛᱩᱫ ᱦᱩᱭᱩᱜᱼᱟ᱾ ᱚᱱᱟ ᱦᱩᱭᱩᱜᱼᱟ ᱢᱟᱱᱟ᱾ ᱱᱤᱛ ᱫᱚ ᱟᱹᱰᱤ ᱢᱟᱨᱟᱝ ᱪᱚᱢᱚᱛᱠᱟᱨᱤᱠ ᱯᱚᱨᱤᱵᱚᱨᱛᱚᱱ ᱨᱮᱭᱟᱜ ᱢᱤᱫᱴᱟᱝ ᱞᱟᱲᱟᱣᱱᱟ ᱫᱚ ᱮᱦᱚᱵ ᱮᱱᱟ, ᱜᱟᱹᱰᱤ ᱱᱤᱛᱚᱜ ᱥᱴᱟᱨᱴ ᱮᱱᱟ᱾ ᱴᱷᱤᱠ ᱜᱮᱭᱟ ᱛᱚ ᱱᱚᱨᱮᱱ?